ᱴᱟᱱ ᱠᱤᱨᱤᱴ ᱠᱤᱨᱤᱴ ᱰᱩᱢ ᱰᱩᱢ ᱴᱟᱱ ᱠᱤᱨᱤᱴ ᱠᱤᱨᱤᱴ ᱰᱩᱢ ᱰᱩᱢ ᱴᱟᱱ ᱠᱤᱨᱤᱴ ᱠᱤᱨᱤᱴ ᱰᱩᱢ ᱰᱩᱢ ᱴᱟᱱ ᱠᱤᱨᱤᱴ ᱴᱟᱱ ᱠᱤᱨᱤᱴ ᱴᱟᱠ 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 ᱰᱟᱝᱜᱤ ᱰᱟᱝᱜᱤ ᱰᱟᱝᱜᱤ᱾ ᱟᱢ ᱫᱚ ᱱᱚᱣᱟ ᱛᱮ ᱴᱚᱯᱟᱨ ᱠᱟᱛᱮᱢ ᱦᱮᱡ ᱟᱠᱟᱱᱟ? ᱦᱮᱸ᱾ ᱤᱧ ᱫᱚ ᱞᱟᱹᱭᱟ ᱵᱟᱱᱟᱨ ᱛᱟᱹᱨᱤᱡ ᱵᱚᱛᱚᱨ ᱦᱚᱪᱚ ᱠᱤᱫᱤᱧᱟᱢ᱾ ᱳᱦ, ᱵᱚᱛᱚᱨ ᱮᱱᱟᱢ ᱵᱟ? ᱟᱫᱚ ᱵᱟᱝ᱾ ᱱᱤᱛᱚᱜ ᱧᱮᱞ ᱢᱮᱥᱮ, ᱴᱷᱤᱠᱟᱹᱧ ᱠᱟᱱᱟᱢ ᱥᱮ ᱵᱟᱝᱟ? ᱴᱷᱤᱠᱟᱹᱧ ᱠᱟᱱᱟ? ᱦᱮᱸ, ᱴᱷᱤᱠᱟᱹᱭᱮᱫ ᱢᱮᱭᱟ᱾ ᱦᱟᱯᱮ, ᱱᱚᱣᱟ ᱛᱤᱧ ᱯᱟᱴᱷᱮ ᱞᱮᱱ ᱜᱮ, ᱦᱮᱸ? ᱱᱚᱣᱟ ᱛᱤᱧ ᱯᱟᱴᱷᱮ ᱞᱮᱱ ᱜᱮ᱾ ᱪᱮᱞᱮ, ᱱᱤᱛᱚᱜ ᱧᱮᱞᱤᱧ ᱢᱮᱥᱮ, ᱱᱤᱛ ᱵᱟᱱᱟ ᱥᱮ ᱛᱩᱭᱩ ᱞᱮᱠᱟᱢ ᱧᱮᱞᱤᱧ ᱠᱟᱱᱟ? ᱱᱤᱛᱚᱜ ᱫᱚ ᱢᱟᱹᱱᱢᱤ ᱞᱮᱠᱟᱢ ᱧᱮᱞᱚᱜ ᱠᱟᱱᱟ᱾ ᱱᱤᱛ ᱫᱚ ᱢᱟᱹᱱᱢᱤ ᱞᱮᱠᱟ? ᱦᱳᱭ᱾ ᱟᱨ ᱥᱮ ᱤᱧ ᱨᱟᱠᱟᱵ᱾ ᱫᱟᱜ ᱡᱟᱦᱟᱸ ᱞᱮᱠᱟᱭ ᱫᱟᱜ ᱠᱮᱜᱼᱟᱭ ᱥᱮ᱾ ᱠᱷᱩᱵ ᱵᱟᱝ ᱴᱷᱤᱠ᱾ ᱟᱢ ᱱᱟᱛᱮᱧ ᱦᱚᱦᱚ ᱠᱟᱜ ᱢᱮᱭᱟ ᱧᱮᱯᱮᱞᱚᱜ, ᱦᱮᱸ, ᱮᱱᱮᱜᱤᱧ ᱚᱰᱚᱠ ᱜᱚᱫᱚᱜ ᱠᱟᱱᱟ᱾ ᱯᱩᱨᱟᱹ ᱫᱟᱜ ᱮ ᱡᱟᱹᱲᱤ ᱠᱮᱜᱼᱟᱭ, ᱱᱚᱝᱠᱟ ᱵᱟᱱ ᱤᱫᱤ ᱠᱮᱜᱼᱟᱭ ᱟᱞᱮ ᱚᱲᱟᱜ ᱚᱱᱟ ᱠᱩᱞᱦᱤ ᱛᱮᱢᱟ ᱯᱩᱨᱟᱹ ᱵᱟᱱ ᱫᱟᱜ᱾ ᱟᱯᱮ ᱥᱮᱱ ᱫᱚᱭ ᱫᱟᱜ ᱞᱮᱜᱼᱟᱭ ᱥᱮ ᱵᱟᱝ? ᱠᱚᱢ, ᱟᱫᱚ ᱤᱧ ᱫᱚ ᱵᱤᱦᱟᱨ ᱥᱮᱫ ᱨᱮ ᱦᱤᱱᱟᱹᱧᱟ ᱵᱟ᱾ ᱚᱦᱚ, ᱟᱢ ᱦᱚᱸ ᱱᱚᱛᱮ ᱨᱮᱜᱮ ᱦᱮᱱᱟᱢᱟ, ᱠᱩᱞᱤᱭᱮᱫ ᱢᱤᱭᱟᱹᱧ ᱟᱨᱦᱚᱸ ᱵᱚᱠᱟ ᱟᱫᱢᱤ ᱞᱮᱠᱟ᱾ ᱱᱤᱛᱚᱜ ᱫᱚ ᱠᱟᱹᱴᱤᱡ ᱛᱷᱤᱨ ᱧᱚᱜ ᱟᱠᱟᱫ ᱵᱟᱥᱮ? ᱛᱷᱤᱨ ᱧᱚᱜ ᱠᱮᱜᱼᱟᱭ᱾ ᱮᱱᱛᱮ ᱨᱮᱦᱚᱸ ᱵᱟᱝ ᱞᱟᱹᱭᱚᱜᱚᱜᱼᱟ ᱛᱤᱨᱮ ᱛᱟᱨ ᱦᱤᱡᱩᱜᱼᱟ᱾ ᱫᱟᱜ ᱫᱤᱱ ᱥᱮ᱾ ᱟᱯᱮ ᱥᱮᱫ ᱦᱚᱸᱭ ᱵᱟᱱ ᱠᱮᱜᱼᱟᱭ ᱛᱚᱵᱮ ᱵᱟ? ᱟᱫᱚ? ᱟᱞᱮ ᱥᱮᱫ ᱦᱚᱸ ᱵᱟᱱ, ᱟᱯᱮ ᱥᱮᱫ ᱦᱚᱸ ᱵᱟᱱ᱾ ᱯᱩᱨᱟᱹ ᱜᱚᱴᱟ ᱜᱮ ᱵᱟᱱ ᱠᱮᱜᱼᱟᱭ᱾ ᱜᱚᱴᱟ ᱜᱮ ᱵᱟᱱ᱾ ᱪᱮᱫ ᱞᱟᱹᱭ ᱠᱟᱛᱮᱢ ᱦᱮᱡ ᱮᱱᱟ ᱟᱫᱚ ᱟᱢ ᱫᱚ? ᱪᱮᱫ ᱞᱟᱹᱭ? ᱟᱫᱚ ᱴᱟᱺᱰᱤ ᱡᱚᱝ ᱫᱚ ᱵᱟᱹᱧ ᱞᱟᱹᱭᱟ᱾ ᱠᱷᱩᱵ ᱦᱚᱨᱚᱵᱚᱨᱚᱧ ᱦᱮᱡ ᱟᱠᱟᱱᱟ᱾ ᱩᱱᱤ ᱯᱟᱹᱸᱰᱨᱤ ᱟᱢ ᱫᱚᱭ, ᱩᱱᱤ ᱪᱮᱫ ᱦᱚᱸ ᱵᱟᱭ ᱠᱩᱞᱤᱭᱮᱫ ᱢᱮᱭᱟ? ᱠᱩᱞᱤ ᱫᱚ ᱪᱮᱫ ᱦᱚᱸ ᱵᱟᱭ ᱠᱩᱞᱤᱭᱮᱭᱟ, ᱟᱫᱚ ᱪᱟᱛᱚᱢ ᱜᱮ ᱫᱚᱨᱠᱟᱨᱚᱜ ᱠᱟᱱ ᱛᱟᱦᱮᱸᱫ ᱞᱟᱹᱭᱮᱫ ᱛᱟᱦᱮᱱ ᱟᱫᱚ᱾ ᱢᱤᱫᱴᱟᱝ ᱜᱮ ᱛᱟᱯᱮ ᱪᱟᱛᱚᱢ ᱵᱟ? ᱦᱮᱸ, ᱢᱤᱫᱴᱤᱡ ᱜᱮ ᱛᱟᱞᱮᱭᱟ᱾ ᱤᱧ ᱢᱟ ᱚᱲᱟᱜ ᱨᱮ ᱪᱟᱛᱚᱢ ᱠᱚ ᱫᱚᱨᱠᱟᱨᱚᱜ ᱠᱷᱟᱹᱛᱤᱨ ᱱᱟᱜᱼᱟ ᱱᱟᱣᱟ ᱦᱚᱵᱚᱨ ᱠᱟᱛᱮ ᱤᱧ ᱦᱮᱡ ᱮᱱ᱾ ᱪᱟᱛᱚᱢ ᱫᱚ ᱟᱫᱚ ᱱᱚᱜᱼᱚ ᱱᱟᱢ ᱟᱹᱜᱩᱭ ᱠᱷᱟᱱ ᱵᱟᱠᱚ ᱯᱟᱸᱡᱟ ᱟᱹᱜᱩ ᱢᱮᱭᱟ? ᱟᱢ ᱦᱟᱸᱜ ᱠᱚ ᱯᱟᱸᱡᱟ ᱟᱹᱜᱩ ᱢᱮᱭᱟ᱾ ᱤᱧᱤᱧ ᱢᱮᱛᱟᱜ ᱢᱮᱭᱟ, ᱪᱟᱛᱚᱢ ᱠᱚᱫᱚ ᱟᱞᱚᱢ ᱟᱹᱜᱩᱭᱟ᱾ ᱵᱚᱨᱟ ᱠᱚ ᱵᱟᱹᱱᱩᱜᱼᱟ? ᱫᱟᱜ ᱠᱮᱫ ᱫᱚ᱾ ᱵᱚᱨᱟ ᱠᱚ ᱵᱟᱹᱱᱩᱜᱼᱟ? ᱵᱚᱨᱟ ᱫᱚᱧ ᱪᱤᱠᱟᱹᱭᱟ? ᱠᱷᱟᱱᱛᱟ ᱛᱟᱹᱱᱤᱡ, ᱠᱷᱟᱱᱛᱟ ᱛᱮ ᱴᱚᱯᱟᱨ ᱠᱟᱛᱮ ᱮᱢ ᱢᱮ᱾ ᱠᱷᱟᱱᱛᱟ ᱛᱮᱫᱚ ᱫᱟᱜ ᱫᱚ ᱛᱟᱵᱚᱜ ᱜᱮ ᱫᱚ᱾ ᱠᱷᱟᱱᱛᱟ ᱛᱮᱢᱟ ᱛᱟᱵᱚᱜ ᱜᱮᱭᱟ, ᱦᱳᱭ, ᱚᱱᱟᱧ ᱦᱤᱲᱤᱧ ᱠᱮᱜᱼᱟ᱾ ᱠᱷᱟᱱᱛᱟ ᱛᱮᱫᱚ ᱛᱟᱵᱚᱜ ᱜᱮᱭᱟ᱾ ᱵᱩᱡᱷᱟᱹᱣ ᱠᱮᱜᱼᱟᱢ, ᱦᱮᱸ? ᱦᱮᱸ᱾ ᱟᱢ ᱫᱚ ᱛᱮᱦᱮᱧ ᱥᱮᱛᱟᱜ ᱨᱮ ᱧᱟᱢ ᱞᱤᱫᱤᱧᱟᱭ ᱠᱩᱸᱭ ᱜᱷᱟᱴ ᱨᱮ᱾ ᱟᱫᱚ ᱪᱮᱫ ᱮ ᱢᱮᱛᱟᱢ ᱠᱟᱱᱟ? ᱫᱟᱹᱛᱟᱹᱱᱤᱜ ᱠᱟᱱ ᱛᱟᱦᱮᱸ ᱤᱧ᱾ ᱢᱮᱱ ᱫᱚ ᱵᱟᱝᱟ, ᱱᱚᱝᱠᱟᱭ ᱠᱚᱭᱚᱜ ᱤᱧ ᱠᱟᱱᱟᱭ ᱞᱟᱸᱰᱟ ᱞᱩᱸᱰᱟᱹ᱾ ᱦᱮᱸ, ᱡᱮᱢᱚᱱᱮ ᱛᱟᱣᱟᱜ ᱩᱛᱟᱹᱨᱤᱧᱟ᱾ ᱤᱧ ᱦᱚᱧ ᱨᱟᱹᱜᱤᱜ ᱠᱟᱱ ᱛᱟᱦᱮᱸᱫ, ᱪᱮᱫ ᱦᱚᱸ ᱵᱟᱹᱧ ᱢᱮᱛᱟ ᱫᱮᱭᱟ, ᱵᱩᱡᱷᱟᱹᱣ᱾ ᱚᱱᱟ ᱤᱧ ᱡᱟᱦᱟᱸ ᱛᱤᱥ ᱜᱤᱧ ᱦᱟᱞᱟᱭᱟ ᱦᱟᱸᱜ, ᱱᱩᱭ ᱡᱮ ᱡᱟᱦᱟᱸ ᱞᱮᱠᱟ ᱤᱧ ᱦᱚᱨ ᱨᱮ ᱧᱟᱢ ᱯᱤᱪᱷᱤ ᱠᱚᱭᱚᱜ ᱟᱹᱧ ᱠᱟᱱᱟᱭ, ᱦᱟᱱᱟ ᱱᱟᱣᱟᱭ ᱢᱤᱛᱟᱹᱧ ᱠᱟᱱᱟᱭ, ᱟᱢ ᱠᱷᱟᱹᱛᱤᱨ, ᱚᱱᱟ ᱦᱟᱸᱜ ᱚᱠᱛᱚᱧ ᱧᱟᱢ ᱞᱮᱠᱷᱟᱱ ᱜᱮ ᱦᱟᱸᱜ ᱚᱱᱟ ᱟᱫᱚ ᱵᱟᱲᱟᱭ ᱠᱟᱜ ᱞᱟᱝ ᱛᱮ᱾ ᱦᱮᱸ? ᱵᱟᱲᱟᱭ ᱠᱟᱜ ᱞᱟᱝ ᱛᱮ᱾ ᱵᱟᱲᱟᱭ ᱠᱟᱜ ᱞᱟᱝ ᱛᱮ᱾ ᱵᱟᱲᱟᱭ ᱠᱟᱜ ᱞᱟᱝ ᱛᱮ᱾ ᱟᱫᱚᱢ ᱪᱮᱫ ᱤᱧ ᱠᱟᱱᱟ ᱟᱢ ᱫᱚ? ᱚᱱᱠᱟ ᱫᱚᱢ ᱨᱚᱲᱮᱜᱼᱟ? ᱵᱷᱟᱹᱜᱤ ᱴᱷᱤᱠ ᱨᱚᱲ ᱢᱮᱥᱮ, ᱩᱱᱫᱤᱱ ᱢᱟ ᱟᱹᱰᱤ ᱵᱮᱥᱮᱢ ᱨᱚᱲ ᱫᱚ᱾ ᱟᱫᱚ ᱦᱚᱞᱟ ᱢᱟᱦᱫᱮᱨ ᱩᱱᱟᱹᱜ ᱮ ᱫᱟᱜᱮᱜᱼᱟ᱾ ᱦᱮᱸ᱾ ᱫᱟᱜ ᱨᱤᱧ ᱞᱚᱦᱚᱫ ᱞᱮᱱ ᱛᱟᱦᱮᱸᱫ, ᱜᱚᱸᱜᱷᱟ ᱦᱟᱞᱟᱝ ᱤᱧ ᱪᱟᱞᱟᱣ ᱞᱮᱱᱟ, ᱞᱚᱦᱚᱫ ᱟᱠᱟᱱᱟᱹᱧ, ᱢᱟᱫᱟᱜ ᱧᱟᱢ ᱟᱠᱟᱫᱤᱧᱟ᱾ ᱳᱦᱳ ᱦᱳ, ᱢᱟᱫᱟᱜ ᱧᱟᱢ ᱠᱮᱫ ᱢᱮᱛᱮ ᱚᱱᱠᱟᱢ ᱨᱚᱲᱮᱜᱼᱟ ᱵᱟ? ᱟᱫᱚ ᱠᱷᱩᱵ ᱫᱩᱠ ᱤᱧ ᱵᱩᱡᱷᱟᱹᱣᱮᱜᱼᱟ᱾ ᱚᱱᱟ ᱠᱷᱟᱹᱛᱤᱨ ᱤᱧ ᱞᱟᱹᱭ ᱤᱧ ᱪᱮᱫ ᱚᱱᱠᱟ ᱢᱟᱫᱟ ᱜᱮᱫᱮ, ᱢᱟᱫᱟ ᱜᱮᱫᱮ᱾ ᱚᱱᱟ ᱠᱷᱟᱹᱛᱤᱨ ᱚᱱᱠᱟ ᱤᱧ ᱦᱚᱧ ᱢᱮᱱᱮᱜᱼᱟ, ᱪᱮᱫ ᱜᱚᱫᱮ ᱱᱤᱧ᱾ ᱦᱳᱭ, ᱦᱳᱭ, ᱟᱞᱚᱢ ᱟᱹᱲᱤᱥᱚᱜ ᱛᱟᱞᱟᱝᱟ, ᱟᱞᱚᱢ ᱟᱹᱲᱤᱥᱚᱜ᱾ ᱦᱳᱭ, ᱦᱳᱭ, ᱥᱚᱨᱤ, ᱦᱮᱸ, ᱥᱚᱨᱤ, ᱦᱮᱸ, ᱥᱚᱨᱤ, ᱟᱞᱚᱢ ᱟᱹᱲᱤᱥᱚᱜᱼᱟ᱾ ᱚᱱᱟ ᱫᱚ ᱠᱟᱹᱴᱤᱡ ᱞᱟᱹᱭ ᱯᱟᱨᱚᱢ ᱠᱮᱜᱼᱟ, ᱦᱮᱸ᱾ ᱦᱳᱭ᱾ ᱦᱳᱭ, ᱟᱫᱚ ᱠᱟᱛᱷᱟ ᱫᱚ ᱦᱩᱭᱩᱜ ᱠᱟᱱᱟ᱾ ᱪᱮᱫ ᱠᱟᱛᱷᱟ? ᱪᱮᱫ ᱠᱟᱛᱷᱟ? ᱫᱟᱜ ᱡᱟᱹᱲᱤ, ᱦᱮᱸ? ᱫᱟᱜ ᱡᱟᱹᱲᱤ ᱨᱮ ᱢᱤᱫᱴᱟᱝ ᱠᱚᱲᱟ ᱟᱨ ᱠᱩᱲᱤ ᱧᱮᱯᱮᱞᱚᱜ ᱠᱟᱱᱟ ᱠᱤᱱ᱾ ᱛᱚᱵᱮ ᱪᱮᱫ ᱦᱩᱭ ᱫᱟᱲᱮᱭᱟᱜᱼᱟ, ᱟᱢ ᱵᱩᱡᱷᱟᱹᱣ ᱫᱟᱲᱮᱭᱟᱜ ᱠᱟᱱᱟ? ᱪᱮᱫ ᱦᱩᱭᱩᱜᱼᱟ? ᱡᱷᱤᱯᱤᱨ ᱡᱷᱤᱯᱤᱨ ᱫᱟᱜ ᱮ ᱡᱟᱹᱲᱤ᱾ ᱦᱮᱸ᱾ ᱦᱮᱸ? ᱢᱤᱫᱴᱟᱝ ᱵᱟᱹᱨᱩ ᱰᱟᱝ ᱮ ᱫᱚᱱ ᱵᱟᱲᱟᱭᱮᱜᱼᱟ ᱮᱠᱞᱟ ᱜᱮ, ᱢᱟᱱᱮ ᱨᱮᱴᱚ ᱛᱟᱱᱟᱜ, ᱦᱮᱸ? ᱦᱳᱭ᱾ ᱨᱚᱴᱮ ᱛᱟᱱᱟᱜ᱾ ᱦᱳᱭ᱾ ᱛᱟᱯᱚᱨᱮ ᱢᱤᱫᱴᱟᱝ ᱵᱤᱧ, ᱡᱟᱹᱢᱵᱽᱲᱩ ᱵᱤᱧ, ᱦᱳᱭ, ᱚᱱᱟ ᱥᱩᱨ ᱨᱮ ᱟᱞᱟᱝ ᱮ ᱩᱰᱩᱠ ᱵᱟᱲᱟᱭᱮᱜᱼᱟ᱾ ᱱᱚᱝᱠᱟ᱾ ᱛᱚᱵᱮ ᱪᱤᱠᱟᱹᱭᱟᱭ ᱩᱱᱤ ᱫᱚ? ᱡᱟᱞ ᱜᱚᱫ ᱠᱟᱭᱟ? ᱵᱟᱥ, ᱡᱟᱞ ᱫᱚ ᱵᱟᱝᱟ, ᱞᱟᱠᱚᱵ ᱜᱚᱫ ᱠᱟᱭᱟᱭ᱾ ᱞᱟᱠᱚᱵ ᱜᱚᱫ᱾ ᱚᱱᱠᱟ ᱜᱮ᱾ ᱱᱩᱜᱼᱩ ᱱᱩᱭ ᱞᱮᱫᱷᱨᱟ ᱦᱚᱸ ᱟᱢ ᱞᱟᱠᱚᱵ ᱥᱟᱱᱟᱭ᱾ ᱤᱧ ᱫᱚ ᱦᱤᱡᱩᱜ ᱠᱟᱱᱟ, ᱤᱧ ᱫᱚ ᱦᱤᱡᱩᱜ ᱠᱟᱱᱟ, ᱤᱧ ᱫᱚ ᱦᱤᱡᱩᱜ ᱠᱟᱱᱟ᱾ ᱚᱠᱟ ᱥᱮᱱᱤᱧ ᱪᱟᱞᱟᱜᱼᱟ? ᱱᱤᱛᱚᱜ ᱱᱚᱣᱟ ᱡᱟᱦᱟᱸ ᱥᱮᱱᱤᱧ ᱪᱟᱞᱟᱜᱼᱟ, ᱧᱮᱞ ᱧᱟᱢ ᱧᱟᱢ᱾ ᱱᱚᱜᱼᱚᱭ ᱱᱚᱰᱮᱧ ᱚᱰᱚᱠ ᱠᱟᱱᱟ᱾ ᱟᱞᱚᱢ ᱞᱟᱹᱭᱟ, ᱦᱮᱸ? ᱮᱛᱮ ᱵᱤᱴᱤ, ᱱᱚᱰᱮ ᱪᱮᱫ ᱮᱢ ᱪᱤᱠᱟᱹᱭᱟ? ᱦᱮᱱᱟᱝ ᱨᱮ ᱚᱲᱟᱜ ᱠᱷᱚᱱᱮᱢ ᱩᱰᱩᱠ ᱦᱮᱡ ᱟᱠᱟᱱᱟ, ᱦᱚᱲ ᱫᱚ ᱪᱟᱛᱚᱢ ᱫᱚ ᱵᱟᱠᱚ ᱫᱚᱨᱠᱟᱨᱚᱜᱼᱟ ᱠᱚ ᱥᱮ ᱪᱮᱫ? ᱵᱟᱝᱟ ᱫᱤ, ᱟᱹᱣᱨᱤᱧ ᱟᱹᱨᱩᱵᱚᱜᱼᱟ ᱥᱮ, ᱟᱫᱚ ᱤᱧ ᱦᱟᱸᱜ ᱤᱧ ᱪᱟᱞᱟᱜᱼᱟ ᱟᱹᱨᱩᱵ ᱞᱮᱱᱠᱷᱟᱱ᱾ ᱟᱨ ᱛᱤᱨᱮᱢ ᱟᱫᱚ ᱪᱟᱞᱟᱜ ᱟᱢ? ᱱᱤᱛᱚᱜ ᱜᱮ᱾ ᱤᱧ ᱞᱟᱡ ᱠᱚ ᱠᱷᱟᱨᱟᱯ ᱪᱟᱵᱟᱭᱮᱱ ᱜᱮᱭᱟ, ᱤᱧ ᱴᱟᱺᱰᱤ ᱡᱚᱝ ᱥᱩᱨ ᱟᱠᱟᱫᱤᱧᱟ ᱪᱮᱫ ᱞᱮᱠᱟ? ᱦᱳᱭ ᱛᱚᱵᱮ ᱫᱚ ᱪᱟᱞᱟᱣ ᱦᱟᱛᱟᱲᱚᱜ ᱢᱮ, ᱤᱧ ᱱᱤᱛᱚᱜ ᱤᱧ ᱤᱫᱤᱭᱟ ᱱᱟᱦᱟᱜ᱾ ᱪᱮᱫ ᱞᱮᱠᱟ ᱟᱨᱦᱚᱸᱢ ᱪᱟᱞᱟᱣ ᱦᱟᱛᱟᱲᱚᱜᱼᱟ? ᱟᱢ ᱫᱚ ᱮᱱᱛᱮ ᱨᱮᱦᱚᱸ ᱵᱟᱢ ᱪᱟᱞᱟᱜ ᱜᱮᱭᱟ᱾ ᱪᱟᱞᱟᱜ ᱤᱧ ᱞᱟᱹᱭᱟᱢ ᱠᱟᱱᱟ ᱥᱮ᱾ ᱛᱤᱨᱮ ᱟᱫᱚ ᱦᱮᱱᱟᱝ ᱨᱮ ᱚᱲᱟᱜ ᱠᱷᱚᱱᱮᱢ ᱩᱰᱩᱠ ᱦᱮᱡ ᱟᱠᱟᱱ ᱫᱚ ᱪᱮᱫ ᱞᱮᱠᱟ ᱫᱟᱜ ᱜᱮᱭᱟ ᱵᱟᱢ ᱵᱩᱡᱷᱟᱹᱣᱮᱜᱼᱟ? ᱦᱳᱭ ᱪᱚᱞᱚ ᱪᱚᱞᱚ, ᱪᱟᱞᱟᱣ ᱦᱟᱛᱟᱲᱚᱜ ᱢᱮ, ᱪᱚᱧ ᱪᱟᱞᱟᱜᱼᱟ᱾ ᱞᱚᱜᱚᱱ ᱦᱤᱡᱩᱜ ᱢᱮ, ᱚᱲᱟᱜ ᱤᱧ ᱥᱮᱱᱚᱜ ᱠᱟᱱᱟ᱾ ᱞᱮᱫᱨᱟ, ᱞᱮᱫᱨᱟ᱾ ᱦᱮᱸ᱾ ᱦᱤᱡᱩᱜ ᱢᱮ᱾ ᱟᱢ ᱫᱚᱭᱟ ᱪᱟᱞᱟᱣᱮᱱᱟ? ᱦᱳᱭ᱾ ᱪᱟᱞᱟᱣᱮᱱᱟᱭ ᱛᱚ? ᱦᱳᱭ, ᱦᱳᱭ, ᱫᱮᱞᱟ᱾ ᱪᱮᱞᱮ, ᱵᱟᱭ ᱴᱷᱤᱠᱟᱹ ᱞᱤᱫᱤᱧᱟᱭ ᱥᱮ? ᱵᱟᱭ ᱴᱷᱤᱠᱟᱹ ᱞᱮᱫ ᱢᱮᱭᱟ᱾ ᱵᱟᱭ ᱴᱷᱤᱠᱟᱹ ᱞᱤᱫᱤᱧᱟ᱾ ᱞᱩᱝᱜᱤ ᱵᱩᱡᱩᱨᱚᱜ ᱠᱟᱱ ᱛᱤᱧᱟ ᱵᱟ᱾ ᱟᱫᱚ ᱵᱟᱝ᱾ ᱟᱢ ᱫᱚᱭ ᱵᱟᱭ ᱴᱷᱤᱠᱟᱹ ᱠᱟᱫᱤᱧᱟᱭ ᱥᱮ? ᱵᱟᱭ ᱴᱷᱤᱠᱟᱹ ᱠᱟᱫ᱾ ᱤᱧᱤᱧ ᱞᱟᱹᱭᱮᱜᱼᱟ ᱥᱮ ᱟᱢ ᱫᱚᱭ ᱦᱤᱡᱩᱜ ᱟᱭ ᱯᱟᱸᱡᱟ ᱟᱹᱜᱩ ᱢᱮᱭᱟ, ᱟᱢᱟᱜ ᱵᱟᱢ ᱟᱸᱡᱚᱢ ᱞᱮᱫ ᱛᱤᱧᱟ ᱠᱟᱛᱷᱟ, ᱪᱟᱛᱚᱢᱮᱢ ᱟᱹᱜᱩ ᱠᱟᱜᱼᱟ᱾ ᱡᱟᱦᱟᱱᱟᱜ ᱫᱚ ᱵᱟᱝ, ᱰᱤᱯᱪᱤ ᱠᱚ ᱵᱟᱢ ᱟᱹᱜᱩ ᱞᱮᱜᱼᱟ, ᱜᱟᱢᱞᱟ ᱠᱚᱛᱮ ᱫᱚ ᱵᱟᱢ ᱫᱟᱯᱟᱞ ᱦᱮᱡ ᱞᱮᱱᱟ?" ᱞᱮ, "ᱪᱟᱛᱚᱢᱮ ᱟᱹᱜᱩ ᱠᱟᱜᱼᱟᱭ᱾ ᱟᱨ ᱡᱟᱦᱟᱸ ᱠᱟᱱ ᱜᱮ ᱱᱤᱭᱟᱹ ᱫᱷᱟᱣ ᱫᱚ ᱟᱞᱚᱢ ᱢᱟᱱᱟᱧᱟ᱾ ᱟᱢ ᱫᱟᱹᱭ ᱡᱩᱫᱤ ᱟᱨ ᱢᱤᱫ ᱫᱷᱟᱣ, ᱵᱩᱡᱷᱟᱹᱣ, ᱩᱱᱤ ᱯᱟᱹᱱᱰᱨᱤ ᱟᱢ ᱫᱟᱹᱭ, ᱦᱳᱭ, ᱡᱩᱫᱤ ᱟᱨ ᱢᱤᱫ ᱫᱷᱟᱣ ᱤᱧ ᱧᱟᱢᱮᱭᱟ, ᱦᱮᱸ, ᱪᱮᱫ ᱞᱮᱠᱟ ᱢᱟᱥᱮ ᱚᱱᱟ ᱵᱩᱥᱩᱵ ᱵᱤᱸᱰᱟᱹ ᱞᱮᱠᱟ ᱱᱚᱝᱠᱟᱧ ᱛᱟᱣᱟᱜ ᱮᱭᱟ, ᱛᱟᱣᱟᱜ ᱮᱭᱟ, ᱨᱟᱹᱜᱤ ᱪᱟᱵᱟᱭᱮᱱᱟᱹᱧ, ᱛᱟᱣᱟᱜ ᱮ ᱜᱮᱭᱟ᱾ ᱛᱟᱣᱟᱜ ᱩᱛᱟᱹᱨ᱾ ᱞᱮᱵᱮᱫ ᱯᱩᱴᱷᱩᱭᱮᱭᱟ᱾" ᱚᱠᱚᱭ ᱵᱤᱫᱷᱣᱟ ᱨᱟᱯᱟᱜ ᱦᱮᱨᱮᱞ ᱱᱟ ᱞᱮᱵᱮᱫ ᱯᱩᱴᱷᱩᱭ ᱤᱧ ᱞᱟᱹᱜᱤᱫ ᱟᱭ? ᱚ, ᱞᱮᱫᱨᱟ ᱟᱢ ᱠᱟᱱᱟᱢ? ᱩᱱ ᱢᱟᱨᱟᱝ ᱠᱩᱲᱤᱢ ᱧᱮᱞᱤᱧ ᱠᱟᱱᱟ ᱟᱨ ᱞᱮᱵᱮᱫ ᱯᱩᱴᱷᱩᱡ ᱥᱟᱱᱟᱭᱮᱫ ᱢᱮᱭᱟ? ᱦᱟᱯᱮ ᱱᱟᱦᱟᱜ ᱞᱟᱝ ᱮᱢᱟᱢ ᱠᱟᱱᱟ ᱱᱟᱦᱟᱜ᱾ No, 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 no. ᱴᱟᱱ ᱠᱤᱨᱤ ᱴᱤᱠᱤᱨᱤ ᱴᱤᱠ ᱰᱩᱢ ᱰᱩᱢ ᱴᱟᱱ ᱠᱤᱨᱤ ᱴᱤᱠᱤᱨᱤ ᱴᱤᱠ ᱰᱩᱢ ᱰᱩᱢ ᱴᱟᱱ ᱠᱤᱨᱤ ᱴᱤᱠᱤᱨᱤ ᱴᱤᱠ ᱰᱩᱢ᱾